ᱥᱟᱱᱛᱷᱟᱞᱤ ᱦᱤᱨᱳ ᱵᱚᱞᱤᱣᱩᱰ ᱤᱱᱰᱟᱥᱴᱨᱤ ᱨᱮ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱦᱤᱨᱳ ᱡᱟᱦᱟᱸ ᱫᱚ ᱵᱚᱞᱤᱣᱩᱰ ᱨᱮ ᱢᱮᱱᱟᱜ ᱠᱚᱣᱟ, ᱩᱱᱠᱩ ᱵᱟᱨᱮᱛᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱱᱤᱛᱚᱜ ᱥᱟᱱᱛᱷᱟᱞᱤ ᱟᱞᱵᱟᱢ ᱤᱱᱰᱟᱥᱴᱨᱤ ᱨᱮᱫᱚ ᱢᱤᱫᱴᱮᱱ ᱱᱟᱭᱟ ᱨᱮᱵᱷᱩᱞᱩᱥᱚᱱ, ᱱᱟᱭᱟ ᱠᱨᱟᱱᱛᱤ ᱦᱮᱡ ᱪᱩᱠᱟᱹᱣ ᱠᱟᱱᱟ᱾ ᱰᱮ ᱵᱟᱭ ᱰᱮ ᱱᱟᱭᱟ ᱱᱟᱭᱟ ᱥᱟᱱᱛᱷᱟᱞᱤ ᱟᱞᱵᱟᱢ ᱵᱷᱤᱰᱤᱭᱳ ᱵᱮᱱᱟᱜ ᱠᱟᱱ ᱛᱟᱵᱚᱱᱟ, ᱟᱞᱟᱜᱽ ᱟᱞᱟᱜᱽ ᱤᱭᱩᱴᱤᱭᱩᱵ ᱪᱮᱱᱮᱞ ᱨᱮ ᱟᱯᱞᱳᱰᱚᱜ ᱠᱟᱱᱟ, ᱟᱞᱟᱜᱽ ᱟᱞᱟᱜᱽ ᱦᱤᱨᱳᱣᱟᱜ ᱦᱤᱡᱩᱜ ᱠᱟᱱᱟ᱾ ᱜᱟᱛᱮ ᱠᱚ, ᱱᱚᱣᱟ ᱠᱷᱚᱱ ᱞᱟᱦᱟ ᱨᱮᱫᱚ ᱠᱮᱥᱮᱴ ᱡᱟᱢᱟᱱᱟ ᱨᱮᱫᱚ ᱱᱩᱱᱟᱹᱜ ᱡᱟᱫᱟ ᱟᱞᱵᱟᱢ ᱫᱚ ᱵᱟᱝ ᱵᱮᱱᱟᱜ ᱠᱟᱱ ᱛᱟᱦᱮᱱᱟ᱾ ᱟᱪᱪᱷᱟ ᱵᱟᱛ ᱠᱟᱱᱟ, ᱟᱵᱚᱣᱟᱜ ᱥᱟᱱᱛᱷᱟᱞᱤ ᱤᱱᱰᱟᱥᱴᱨᱤ ᱞᱟᱦᱟ ᱥᱮᱫ ᱪᱟᱞᱟᱜ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱱᱟᱜ ᱢᱮᱱ ᱢᱟᱠᱥᱟᱫ ᱫᱚ ᱠᱟᱱ ᱛᱟᱵᱚᱱᱟ ᱠᱤ ᱚᱠᱚᱭ ᱩᱱᱠᱩ ᱦᱤᱨᱳ ᱠᱟᱱᱟ ᱠᱚ, ᱟᱞᱵᱟᱢ ᱦᱤᱨᱳ ᱠᱟᱱᱟ ᱥᱮ ᱯᱷᱤᱞᱢ ᱦᱤᱨᱳ ᱠᱟᱱᱟ ᱠᱚ, ᱡᱟᱦᱟᱸ ᱫᱚ ᱵᱚᱞᱤᱣᱩᱰ ᱨᱮᱠᱚ ᱠᱟᱹᱢᱤᱭᱮᱫᱟ, ᱟᱠᱚᱣᱟᱜ ᱠᱚᱱᱴᱨᱤᱵᱤᱭᱩᱥᱚᱱ ᱵᱚᱞᱤᱣᱩᱰ ᱨᱮ ᱢᱮᱱᱟᱜᱼᱟ᱾ ᱥᱟᱱᱟᱢ ᱠᱷᱚᱱ ᱱᱟᱢᱵᱟᱨ 1 ᱨᱮᱫᱚ ᱦᱩᱭᱩᱜ ᱠᱟᱱ ᱛᱟᱵᱚᱱᱟ, ᱟᱨ ᱩᱱᱤ ᱫᱚ ᱦᱩᱭᱩᱜ ᱠᱟᱱ ᱛᱟᱵᱚᱱᱟ ᱯᱤᱭᱩᱥ ᱟᱨᱭᱟ, ᱡᱟᱦᱟᱸ ᱫᱚ ᱟᱵᱚ ᱨᱟᱡᱽ ᱫᱟᱫᱟ ᱢᱮᱱᱛᱮ ᱵᱚᱱ ᱵᱟᱲᱟᱭᱟ, ᱡᱟᱦᱟᱸ ᱫᱚ ᱟᱢᱟᱜ ᱫᱩᱞᱟᱹᱲ ᱨᱮ᱾ ᱩᱥᱠᱮ ᱵᱟᱫ ᱢᱤᱫᱴᱮᱱ ᱯᱷᱤᱞᱢ ᱦᱮᱡ ᱞᱮᱱᱟ ᱚᱨᱡᱩᱱ ᱫᱟ ᱨᱤᱭᱮᱞ ᱯᱷᱟᱭᱴᱟᱨ, ᱱᱚᱣᱟ ᱨᱮ ᱵᱚᱱ ᱧᱮᱞ ᱧᱟᱢ ᱞᱮᱫᱮᱭᱟ, ᱡᱟᱦᱟᱸᱭ ᱧᱩᱛᱩᱢ ᱫᱚ ᱟᱵᱚ ᱨᱟᱡᱽ ᱫᱟᱫᱟ ᱢᱮᱱᱛᱮ ᱵᱚᱱ ᱵᱟᱲᱟᱭᱟ᱾ ᱩᱱᱤ ᱦᱤᱨᱳ ᱫᱚ ᱢᱟᱱᱮ ᱵᱚᱞᱤᱣᱩᱰ ᱨᱮᱱ ᱢᱤᱭᱩᱡᱤᱠ ᱰᱟᱭᱨᱮᱠᱴᱚᱨ ᱠᱟᱱᱟᱭ᱾ ᱟᱭᱟᱜ ᱯᱷᱮᱥᱵᱩᱠ ᱯᱨᱚᱯᱷᱟᱭᱤᱞ ᱟᱜᱟᱨ ᱟᱯᱮ ᱯᱮ ᱧᱮᱞ ᱛᱟᱭᱟ, ᱛᱚ ᱱᱚᱰᱮ ᱚᱞ ᱟᱠᱟᱫᱟᱭ ᱠᱤ ᱵᱚᱞᱤᱣᱩᱰ ᱨᱮᱱ ᱱᱩᱭ ᱫᱚ ᱪᱤᱞᱤ ᱠᱟᱱᱟᱭ, ᱢᱤᱭᱩᱡᱤᱠ ᱰᱟᱭᱨᱮᱠᱴᱚᱨ ᱠᱟᱱᱟᱭ᱾ ᱴᱷᱤᱠ ᱜᱮᱭᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 2 ᱨᱮ, ᱟᱨ ᱱᱟᱢᱵᱟᱨ 2 ᱨᱮᱫᱚ ᱦᱩᱭᱩᱜ ᱠᱟᱱ ᱛᱟᱵᱚᱱᱟ ᱯᱚᱝᱠᱚᱡᱽ ᱢᱩᱨᱢᱩ, ᱡᱟᱦᱟᱸ ᱫᱚ ᱥᱟᱱᱛᱷᱟᱞ ᱯᱟᱨᱜᱟᱱᱟ ᱨᱮᱱ ᱡᱚᱵᱚᱨᱡᱚᱥᱛ ᱟᱞᱵᱟᱢ ᱥᱴᱟᱨ᱾ ᱱᱩᱭ ᱫᱚ ᱢᱤᱫᱴᱮᱡ ᱵᱚᱞᱤᱣᱩᱰ ᱨᱮᱱᱟᱜ ᱯᱷᱤᱞᱢ ᱨᱮ ᱠᱟᱹᱢᱤ ᱪᱩᱠᱟᱹᱣ ᱠᱟᱜᱼᱟᱭ, ᱟᱨ ᱩᱢᱤᱫ ᱢᱮᱱᱟᱜᱼᱟ ᱠᱤ ᱦᱤᱡᱩᱜ ᱠᱟᱱ ᱴᱟᱭᱤᱢ ᱨᱮᱦᱚᱸ ᱟᱭᱢᱟ ᱜᱟᱱ ᱵᱚᱞᱤᱣᱩᱰ ᱨᱮᱱᱟᱜ ᱱᱟᱯᱟᱭ ᱱᱟᱯᱟᱭ ᱯᱷᱤᱞᱢ ᱨᱮᱵᱚᱱ ᱧᱮᱞ ᱧᱟᱢᱮᱭᱟ ᱦᱟᱸᱜ᱾ ᱛᱚ ᱯᱚᱝᱠᱚᱡᱽ ᱢᱩᱨᱢᱩ ᱡᱟᱦᱟᱸ ᱯᱷᱤᱞᱢ ᱨᱮ ᱠᱟᱹᱢᱤ ᱟᱠᱟᱫ, ᱚᱱᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱨᱚᱢ, ᱡᱟᱦᱟᱸ ᱫᱚ ᱢᱚᱱᱳᱡᱽ ᱵᱟᱡᱽᱯᱮᱭᱤ ᱥᱟᱶ ᱵᱚᱱ ᱧᱮᱞ ᱠᱟᱫᱮᱭᱟ᱾ ᱟᱨ ᱱᱚᱣᱟ ᱯᱷᱤᱞᱢ ᱦᱚᱸ ᱨᱤᱞᱤᱡᱽ ᱞᱮᱱᱠᱷᱟᱱ ᱦᱟᱸᱜ ᱡᱟᱹᱨᱩᱲ ᱯᱚᱝᱠᱚᱡᱽ ᱢᱩᱨᱢᱩ ᱥᱳᱥᱟᱞ ᱢᱤᱰᱤᱭᱟ ᱠᱮ ᱛᱷᱨᱩ ᱟᱵᱚᱭ ᱵᱟᱲᱟᱭ ᱦᱚᱪᱚ ᱵᱚᱱᱟ᱾ ᱛᱚ ᱱᱩᱠᱤᱱ ᱡᱟᱦᱟᱸ ᱵᱟᱨᱭᱟ ᱦᱤᱨᱳ ᱢᱮᱱᱟᱜ ᱠᱤᱱᱟᱹ, ᱡᱟᱦᱟᱸ ᱫᱚ ᱱᱤᱛ ᱨᱮ ᱵᱚᱞᱤᱣᱩᱰ ᱨᱮ ᱮᱱᱴᱨᱤ ᱠᱤᱱ ᱦᱟᱛᱟᱣ ᱪᱩᱠᱟᱹᱣ ᱟᱠᱟᱫᱼᱟ, ᱪᱟᱦᱮ ᱚᱱᱟ ᱫᱚ ᱡᱮᱞᱮᱠᱟ ᱜᱮ ᱢᱤᱭᱩᱡᱤᱠ ᱰᱟᱭᱨᱮᱠᱴᱚᱨ, ᱪᱟᱦᱮ ᱰᱟᱭᱨᱮᱠᱴᱚᱨ, ᱪᱟᱦᱮ ᱦᱤᱨᱳ ᱠᱮ ᱨᱩᱯ ᱨᱮ, ᱪᱟᱦᱮ ᱥᱟᱭᱤᱰ ᱨᱳᱞ ᱨᱮ, ᱪᱟᱦᱮ ᱡᱟᱦᱟᱱᱟᱜ ᱨᱳᱞ ᱨᱮᱜᱮ, ᱞᱮᱠᱤᱱ ᱥᱟᱱᱛᱷᱟᱞᱤ ᱨᱮᱱ ᱥᱴᱟᱨ ᱠᱟᱱ ᱜᱮᱭᱟ ᱠᱤᱱ ᱛᱚ᱾ ᱟᱨ ᱱᱩᱠᱤᱱ ᱠᱤᱱ ᱮᱱᱴᱨᱤ ᱦᱩᱭ ᱪᱩᱠᱟᱹᱣ ᱠᱟᱱ ᱛᱟᱹᱠᱤᱱᱟ ᱵᱚᱞᱤᱣᱩᱰ ᱨᱮ᱾ ᱱᱚᱝᱠᱟ ᱜᱮ ᱮᱱᱴᱨᱤ ᱦᱩᱭᱩᱜ ᱠᱟᱱᱟ, ᱥᱩᱨᱩᱣᱟᱛ ᱫᱚ ᱠᱟᱹᱴᱤᱡ ᱠᱟᱢ ᱠᱷᱚᱱ ᱜᱮ ᱦᱩᱭᱩᱜ ᱠᱟᱱᱟ, ᱩᱥᱠᱮ ᱵᱟᱫ ᱫᱷᱤᱨᱮ ᱫᱷᱤᱨᱮ ᱱᱩᱠᱤᱱᱟᱜ ᱮᱠᱴᱤᱝ, ᱱᱩᱠᱤᱱᱟᱜ ᱠᱟᱹᱢᱤ ᱠᱚ ᱧᱮᱞ ᱞᱮᱠᱷᱟᱱ ᱞᱟᱦᱟ ᱥᱮᱫ ᱟᱨᱦᱚᱸ ᱯᱨᱚᱢᱳᱥᱚᱱ ᱠᱤᱱ ᱧᱟᱢ ᱫᱟᱲᱮᱭᱟᱜᱼᱟ᱾ ᱟᱨ ᱦᱤᱡᱩᱜ ᱠᱟᱱ ᱴᱟᱭᱤᱢ ᱨᱮ ᱯᱤᱭᱩᱥ ᱟᱨᱭᱟ ᱫᱟᱫᱟ ᱫᱚ ᱟᱵᱚ ᱦᱤᱱᱫᱤ ᱯᱷᱤᱞᱢ ᱨᱮᱵᱚᱱ ᱧᱮᱞ ᱧᱟᱢ ᱫᱟᱲᱮᱭᱟᱜᱼᱟ ᱮᱡ ᱟ ᱞᱤᱰ ᱨᱳᱞ, ᱪᱮᱫᱟᱜ ᱥᱮ ᱩᱱᱤ ᱫᱚ ᱠᱟᱯᱷᱤ ᱡᱚᱵᱚᱨᱡᱚᱥᱛ ᱵᱚᱰᱤ ᱥᱮᱯ ᱢᱮᱱᱟᱜ ᱛᱟᱭᱟ ᱟᱨ ᱦᱤᱱᱫᱤ ᱯᱷᱤᱞᱢ ᱨᱮᱦᱚᱸ ᱠᱟᱯᱷᱤ ᱟᱪᱪᱷᱟᱭ ᱯᱷᱤᱴᱤᱭᱟ᱾ ᱛᱚ ᱚᱱᱟᱛᱮ ᱡᱟᱹᱨᱩᱲ ᱦᱟᱸᱜ ᱵᱚᱱ ᱧᱮᱞ ᱧᱟᱢᱮᱭᱟ ᱯᱤᱭᱩᱥ ᱟᱨᱭᱟ ᱦᱚᱸ ᱢᱤᱫᱴᱮᱱ ᱦᱤᱱᱫᱤ ᱯᱷᱤᱞᱢ ᱨᱮ᱾ ᱟᱨ ᱟᱹᱰᱤ ᱱᱟᱯᱟᱭ ᱱᱟᱯᱟᱭ ᱱᱩᱭᱟᱜ ᱡᱟᱦᱟᱸ ᱮᱞᱵᱟᱢ ᱵᱷᱤᱰᱤᱭᱳ ᱢᱮᱱᱟᱜ ᱛᱟᱭᱟ, ᱡᱟᱦᱟᱸ ᱯᱷᱤᱞᱢ ᱢᱮᱱᱟᱜ ᱛᱟᱭᱟ, ᱡᱟᱦᱟᱸ ᱜᱟᱱᱟ ᱢᱮᱱᱟᱜ ᱛᱟᱭᱟ, ᱡᱚᱛᱚ ᱜᱮ ᱟᱵᱚ ᱫᱚ ᱵᱚᱞᱤᱣᱩᱰ ᱯᱮᱴᱟᱨᱱ ᱨᱮᱜᱮ ᱵᱚᱱ ᱧᱟᱢ ᱛᱟᱭᱟ᱾ ᱡᱟᱦᱟᱸ ᱛᱤᱱᱟᱹᱜ ᱜᱮ ᱜᱟᱱᱟᱭ ᱩᱰᱩᱠ ᱠᱟᱜ, ᱡᱚᱛᱚ ᱵᱚᱞᱤᱣᱩᱰ ᱯᱮᱴᱟᱨᱱ ᱨᱮᱜᱮ ᱢᱮᱱᱟᱜ ᱛᱟᱭᱟ᱾ ᱟᱨ ᱡᱚᱛᱚ ᱜᱟᱱᱟ ᱜᱮ ᱟᱹᱰᱤ ᱥᱩᱯᱟᱨ ᱦᱤᱴ ᱢᱮᱱᱟᱜ ᱛᱟᱭᱟ᱾ ᱥᱮ ᱚᱱᱟ ᱫᱚ ᱟᱨᱡᱩᱱ ᱯᱷᱤᱞᱢ ᱨᱮᱱᱟᱜ ᱜᱮᱵᱚᱱ ᱢᱮᱱ, ᱚᱱᱟᱨᱮ ᱡᱟᱦᱟᱸ ᱛᱤᱱᱟᱹᱜ ᱜᱟᱱᱟ ᱜᱮ ᱢᱮᱱᱟᱜᱼᱟ, ᱡᱚᱛᱚ ᱦᱤᱱᱫᱤ ᱯᱮᱴᱟᱨᱱ ᱨᱮ ᱢᱮᱱᱟᱜᱼᱟ᱾ ᱟᱨ ᱩᱢᱤᱫ ᱢᱮᱱᱟᱜᱼᱟ, ᱡᱟᱦᱟᱸ ᱱᱚᱣᱟ ᱯᱷᱤᱞᱢ ᱦᱤᱡᱩᱜ ᱠᱟᱱᱟ ᱟᱨᱡᱩᱱ 2, ᱱᱚᱣᱟ ᱨᱮᱦᱚᱸ ᱟᱹᱰᱤ ᱡᱚᱵᱚᱨᱡᱚᱥᱛ ᱡᱚᱵᱚᱨᱡᱚᱥᱛ ᱜᱟᱱᱟ ᱟᱨ ᱥᱤᱱ ᱦᱚᱸ ᱛᱟᱦᱮᱱᱟ, ᱥᱤᱱᱮᱢᱮᱴᱤᱠ ᱥᱤᱱ ᱦᱚᱸᱵᱚᱱ ᱧᱮᱞ ᱧᱟᱢᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱟᱨᱡᱩᱱ 2 ᱟᱯᱮ ᱡᱚᱛᱚ ᱦᱚᱲ ᱵᱮᱥᱟᱵᱨᱤ ᱛᱮ ᱤᱱᱛᱮᱡᱟᱨ ᱛᱟᱵᱚᱱ ᱯᱮ, ᱟᱨ ᱤᱧ ᱦᱚᱸ ᱠᱟᱯᱷᱤ ᱡᱟᱹᱥᱛᱤ ᱮᱠᱥᱟᱭᱴᱮᱰ ᱢᱤᱱᱟᱹᱧᱟ ᱠᱤ ᱟᱨᱡᱩᱱ 2 ᱥᱟᱱᱛᱟᱞᱤ ᱯᱷᱤᱞᱢ ᱦᱤᱡᱩᱜ ᱠᱟᱱᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱯᱮᱭᱟᱜ ᱯᱷᱤᱰᱵᱮᱠ ᱡᱟᱹᱨᱩᱲ ᱯᱮ ᱮᱢ ᱛᱟᱵᱚᱱᱟ ᱱᱚᱣᱟ ᱵᱷᱤᱰᱤᱭᱳ ᱨᱮ᱾